ᱦᱮᱸ ᱱᱟ, ᱪᱟᱞᱟᱜ ᱜᱮᱭᱟ ᱵᱚᱱ, ᱪᱮᱫᱟᱜ ᱵᱟᱵᱚᱱ ᱪᱟᱞᱟᱜ ᱱᱟ? ᱮᱱᱟ ᱢᱚᱡᱽ ᱢᱚᱡᱽ ᱠᱚᱲᱟ ᱠᱚ ᱦᱤᱡᱩᱜ, ᱵᱟᱵᱚᱱ ᱪᱟᱞᱟᱜᱼᱟ ᱛᱚᱵᱮ ᱫᱚ? ᱚᱱᱠᱟ ᱠᱚ ᱠᱟᱛᱷᱟᱭᱟᱠᱚ ᱯᱟᱞᱮᱱ᱾ ᱟᱫᱚ ᱢᱟ, ᱟᱫᱚ ᱱᱚᱝᱠᱟᱱ ᱠᱚ ᱠᱩᱲᱤ ᱫᱚ ᱪᱮᱫ ᱮᱢ ᱢᱮᱛᱟ ᱠᱚᱣᱟ? ᱢᱚᱡᱽ ᱢᱚᱡᱽ, ᱵᱟᱵᱟ, ᱮᱱᱟ ᱵᱟᱰᱟᱭ ᱯᱮ, ᱤᱧ ᱫᱚ ᱱᱟ ᱟᱹᱰᱤ ᱢᱚᱡᱽ ᱤᱧ ᱥᱟᱡᱟᱣ ᱪᱟᱞᱟᱜᱼᱟ, ᱡᱟᱛᱮ ᱡᱚᱛᱚ ᱠᱚᱲᱟ ᱱᱟ ᱤᱧ ᱠᱚ ᱠᱚᱭᱚᱜᱤᱧ᱾ ᱤᱧ ᱫᱚ ᱦᱚᱴ ᱯᱮᱱᱴ ᱤᱧ ᱦᱚᱨᱚᱜ ᱤᱫᱤᱭᱟ, ᱜᱷᱟᱱᱮ ᱢᱮᱱᱟ ᱚᱠᱚᱭ, ᱤᱧ ᱫᱚ ᱞᱤᱯᱤᱥᱴᱤᱠ ᱤᱧ ᱞᱟᱜᱟᱣ ᱤᱫᱤᱭᱟ ᱟᱹᱰᱤ ᱢᱚᱡᱽ, ᱡᱟᱛᱮ ᱟᱹᱰᱤ ᱟᱸᱴ ᱠᱚᱲᱟ ᱠᱚ ᱠᱚᱭᱚᱜ ᱟᱹᱧ, ᱟᱹᱰᱤ ᱢᱚᱡᱽ᱾ ᱦᱚᱸᱜᱼᱚ ᱱᱚᱝᱠᱟ ᱠᱤᱪᱷᱩ ᱠᱤᱪᱷᱩ ᱠᱩᱲᱤ ᱠᱚ ᱜᱩᱱᱟᱹᱱᱚᱜᱼᱟ᱾ ᱟᱫᱚ ᱵᱟᱝᱢᱟ ᱪᱮᱫ ᱞᱮᱠᱟ ᱪᱚᱭ ᱥᱟᱡᱟᱣ ᱠᱚᱜ, ᱵᱟᱵᱟ, ᱟᱹᱰᱤ ᱢᱚᱡᱽ, ᱟᱹᱰᱤ ᱢᱚᱡᱽ ᱤᱧ ᱧᱮᱞᱚᱜ ᱠᱟᱱᱟ ᱤᱧ ᱫᱚ, ᱟᱨ ᱥᱟᱡᱟᱣ ᱠᱟᱛᱮ ᱚᱱᱠᱟᱭ ᱛᱟᱲᱟᱢᱟ, ᱚᱱᱠᱟ, ᱚᱱᱠᱟ, ᱚᱱᱠᱟᱭ ᱛᱟᱲᱟᱢᱟ᱾ ᱟᱫᱚ ᱩᱱᱠᱩ ᱠᱩᱲᱤ ᱞᱟᱹᱜᱤᱫ ᱪᱮᱫ ᱞᱮᱠᱟᱧ ᱞᱟᱹᱭ ᱦᱚᱪᱚᱭᱟ, ᱱᱚᱝᱠᱟᱱ ᱠᱟᱹᱴᱤᱡ ᱠᱟᱹᱴᱤᱡ ᱠᱟᱛᱷᱟ, ᱰᱮᱡ ᱰᱮᱡ ᱠᱟᱛᱷᱟ, ᱨᱟᱹᱥᱠᱟᱹ ᱠᱟᱛᱷᱟ, ᱱᱚᱝᱠᱟᱱ ᱠᱟᱛᱷᱟ᱾ ᱟᱨᱮ ᱥᱟᱺᱜᱤᱧ ᱠᱷᱚᱱ ᱱᱩᱭ ᱠᱚᱲᱟᱭ ᱧᱮᱞ ᱢᱮᱭᱟ, ᱵᱟᱝᱢᱟᱢ ᱧᱮᱞᱚᱜ ᱡᱩᱦᱤ ᱪᱟᱣᱞᱟ ᱞᱮᱠᱟ᱾ ᱟᱨᱮ ᱥᱟᱺᱜᱤᱧ ᱠᱷᱚᱱ ᱱᱩᱠᱩ ᱠᱚᱲᱟ ᱠᱚ ᱧᱮᱞ ᱢᱮᱭᱟ, ᱵᱟᱝᱢᱟᱢ ᱧᱮᱞᱚᱜ ᱡᱩᱦᱤ ᱪᱟᱣᱞᱟ ᱞᱮᱠᱟ᱾ ᱟᱨ ᱥᱩᱨ ᱠᱷᱚᱱ ᱡᱚᱠᱷᱚᱱ ᱠᱚ ᱧᱮᱞ ᱢᱮᱭᱟ, ᱟᱢ ᱫᱚᱢ ᱧᱮᱞᱚᱜᱼᱟ ᱠᱟᱴ ᱠᱚᱭᱞᱟ ᱞᱮᱠᱟ᱾ ᱵᱟᱝ ᱭᱟ ᱠᱚᱲᱟ ᱠᱚ? ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱫᱚ ᱩᱱᱠᱩ ᱠᱩᱲᱤ ᱞᱟᱹᱜᱤᱫ, ᱡᱟᱦᱟᱸ ᱠᱚ ᱟᱹᱰᱤ ᱟᱸᱴ ᱯᱮ ᱥᱟᱡᱟᱜ ᱠᱟᱱ, ᱩᱱᱠᱩ ᱠᱩᱲᱤ ᱞᱟᱹᱜᱤᱫ ᱠᱟᱹᱴᱤᱡ ᱠᱟᱹᱴᱤᱡ ᱨᱟᱹᱥᱠᱟᱹ ᱠᱟᱛᱷᱟ᱾ ᱟᱨᱮ ᱫᱚᱦᱚ ᱢᱟᱨᱤ ᱠᱟᱹᱧᱪᱤ ᱫᱟᱜ ᱧᱮᱞᱚᱜᱼᱟ ᱛᱟᱹᱲᱤ ᱞᱮᱠᱟ᱾ ᱟᱞᱮ ᱫᱚᱦᱚ ᱢᱟᱨᱤ ᱠᱟᱹᱧᱪᱤ ᱫᱟᱜ ᱧᱮᱞᱚᱜᱼᱟ ᱛᱟᱹᱲᱤ ᱞᱮᱠᱟ, ᱟᱨ ᱟᱯᱮ ᱠᱩᱲᱤ ᱡᱟᱦᱟᱸ ᱛᱤᱱᱟᱹᱜ ᱜᱮᱯᱮ ᱥᱟᱡᱟᱣ ᱥᱟᱯᱲᱟᱜ, ᱧᱮᱞᱚᱜ ᱟᱯᱮ ᱜᱟᱹᱲᱤ ᱞᱮᱠᱟ᱾ ᱥᱟᱹᱨᱤ ᱠᱟᱛᱷᱟ ᱠᱟᱱᱟ᱾ ᱱᱚᱝᱠᱟ ᱜᱮ ᱟᱨᱦᱚᱸ ᱠᱟᱹᱴᱤᱡ ᱠᱟᱹᱴᱤᱡ ᱨᱟᱹᱥᱠᱟᱹᱜ ᱟᱵᱚᱱ᱾ ᱟᱹᱰᱤ ᱟᱸᱴ ᱠᱚᱲᱟ ᱠᱚ ᱨᱟᱹᱥᱠᱟᱹᱜ ᱠᱟᱱᱟ ᱥᱟᱹᱨᱤ ᱟᱸᱡᱚᱢ ᱛᱮ᱾ ᱮᱠᱫᱚᱢ, ᱮᱠᱫᱚᱢ ᱦᱩᱭᱩᱜᱼᱟ, ᱡᱚᱛᱚ ᱦᱩᱭᱩᱜᱼᱟ᱾ ᱟᱞᱮ ᱞᱮ ᱦᱮᱡ ᱠᱟᱱᱟ ᱟᱯᱮ ᱨᱟᱹᱥᱠᱟᱹ ᱦᱚᱪᱚ ᱞᱟᱹᱜᱤᱫ ᱛᱮ, ᱨᱟᱹᱥᱠᱟᱹ ᱯᱮᱭᱟᱞᱮ᱾ ᱟᱨ ᱚᱱᱛᱮ ᱟᱹᱰᱤ ᱟᱸᱴ ᱠᱚᱲᱟ ᱠᱚ ᱨᱟᱹᱥᱠᱟᱹᱭᱮᱱᱟ, ᱱᱚᱛᱮ ᱦᱚᱸ ᱠᱚᱲᱟ ᱨᱟᱹᱥᱠᱟᱹᱜ ᱛᱟᱵᱚᱱ ᱯᱮ᱾ ᱟᱯᱮ ᱠᱚᱲᱟ ᱠᱚ ᱞᱟᱹᱜᱤᱫ ᱜᱮ ᱟᱞᱮ ᱞᱮ ᱦᱮᱡ ᱟᱠᱟᱱᱟ᱾ ᱢᱚᱡᱽ ᱢᱚᱡᱽ ᱟᱯᱮ ᱮᱠᱫᱚᱢ ᱱᱚᱝᱠᱟ ᱜᱮ ᱥᱟᱯᱳᱨᱴ ᱮᱢᱟᱣᱞᱮ ᱯᱮ ᱟᱨ ᱱᱚᱝᱠᱟ ᱜᱮ ᱥᱟᱹᱨᱤ ᱵᱚᱱ ᱞᱟᱹᱭᱟ ᱟᱨ ᱟᱹᱰᱤ ᱢᱚᱡᱽ ᱵᱚᱱ ᱨᱟᱹᱥᱠᱟᱹᱜᱼᱟ᱾ ᱟᱫᱚ ᱠᱟᱛᱷᱟ ᱪᱮᱫ ᱞᱮᱠᱟᱧ ᱞᱟᱹᱭᱫᱟ, ᱟᱫᱚ ᱡᱟᱦᱟᱸᱭ ᱠᱚ ᱠᱩᱲᱤ ᱯᱨᱳᱜᱨᱟᱢ ᱧᱮᱞ ᱢᱟᱯᱮ ᱦᱮᱡ ᱟᱠᱟᱱ ᱜᱮ, ᱢᱚᱡᱽ ᱜᱮ ᱵᱚᱞᱮ ᱯᱷᱟᱱᱥᱮᱱ ᱧᱮᱞ ᱯᱮ ᱦᱮᱡ ᱟᱠᱟᱱᱟ᱾ ᱟᱫᱚ ᱥᱮᱛᱟᱜ ᱦᱟᱹᱵᱤᱡ ᱫᱚ ᱯᱷᱟᱱᱥᱮᱱ ᱯᱮ ᱧᱮᱞᱮᱫ ᱠᱟᱱᱟ ᱭᱟ? ᱦᱟᱭᱟ ᱠᱚᱲᱟ, ᱥᱮᱛᱟᱜ ᱦᱟᱹᱵᱤᱡ ᱯᱷᱟᱱᱥᱮᱱ ᱠᱚ ᱧᱮᱞ ᱫᱟ? ᱚᱠᱚᱭ ᱠᱚ ᱠᱩᱲᱤ ᱵᱚᱭᱯᱷᱨᱮᱱᱰ ᱠᱚ ᱦᱮᱡ ᱟᱠᱟᱱ ᱛᱟᱠᱚ, ᱦᱮᱸ ᱥᱮ ᱵᱟᱝ ᱠᱚᱲᱟ ᱠᱚ? ᱚᱠᱚᱭ ᱠᱚ ᱠᱩᱲᱤ ᱵᱚᱭᱯᱷᱨᱮᱱᱰ ᱠᱚ ᱦᱮᱡ ᱟᱠᱟᱱ ᱛᱟᱠᱚ, ᱩᱱᱠᱩ ᱠᱩᱲᱤ ᱫᱚ ᱢᱟᱦᱟ ᱧᱮᱞ ᱠᱚᱯᱮ, ᱱᱤᱛᱚᱜ ᱫᱚ ᱟᱨ ᱵᱟᱹᱱᱩᱜ ᱠᱚᱣᱟ᱾ ᱱᱤᱛᱚᱜ ᱫᱚ ᱵᱟᱹᱱᱩᱜ ᱠᱚᱣᱟ, ᱢᱚᱡᱽ ᱛᱮ ᱧᱮᱞ ᱠᱚᱯᱮ ᱢᱟ᱾ ᱟᱨ ᱡᱟᱦᱟᱸᱭ ᱠᱚ ᱠᱩᱲᱤ ᱜᱚᱜᱚ ᱵᱟᱵᱟ ᱥᱟᱶ ᱠᱚ ᱦᱮᱡ ᱟᱠᱟᱱ, ᱩᱱᱠᱩ ᱫᱚ ᱢᱚᱡᱽ ᱜᱮ ᱱᱚᱰᱮ ᱫᱩᱲᱩᱵ ᱢᱮᱱᱟᱜ ᱟᱠᱟᱫ ᱠᱚᱣᱟ, ᱤᱧ ᱧᱮᱞ ᱧᱟᱢᱮᱫ ᱠᱚᱜᱮᱭᱟ᱾ ᱟᱫᱚ ᱚᱱᱠᱟᱱ ᱠᱚ ᱠᱩᱲᱤ ᱞᱟᱹᱜᱤᱫ ᱠᱟᱹᱴᱤᱡ ᱠᱟᱛᱷᱟ, ᱨᱟᱹᱥᱠᱟᱹ ᱠᱟᱛᱷᱟ, ᱱᱚᱝᱠᱟᱱ ᱠᱟᱛᱷᱟᱧ ᱢᱮᱱᱟ᱾ ᱟᱨ ᱪᱮᱫ ᱞᱮᱠᱟ ᱠᱟᱛᱷᱟ? ᱡᱚᱛᱚ ᱦᱚᱲ ᱜᱮ ᱟᱸᱡᱚᱢ ᱛᱟᱵᱚᱱ ᱯᱮ ᱟᱨ ᱨᱟᱹᱥᱠᱟᱹᱜ ᱛᱟᱵᱚᱱ ᱯᱮ, ᱱᱚᱝᱠᱟᱱ ᱠᱟᱛᱷᱟ᱾ ᱟᱨᱮ, ᱡᱟᱛᱨᱟ ᱯᱷᱟᱱᱥᱮᱱ ᱧᱮᱧᱮᱞ ᱠᱩᱲᱤ ᱟᱹᱰᱤ ᱟᱸᱴᱮᱢ ᱥᱟᱫᱷᱚᱜ᱾ ᱟᱨᱮ ᱡᱟᱛᱨᱟ ᱯᱷᱟᱱᱥᱮᱱ ᱧᱮᱧᱮᱞ ᱠᱩᱲᱤ ᱟᱹᱰᱤ ᱟᱸᱴᱮᱢ ᱥᱟᱫᱷᱚᱜ, ᱟᱨ ᱯᱷᱟᱱᱥᱮᱱ ᱴᱟᱺᱰᱤ ᱦᱮᱡ ᱠᱟᱛᱮ ᱢᱤᱫ ᱜᱷᱟᱹᱲᱤ ᱧᱮᱞ ᱠᱟᱛᱮ ᱜᱮ ᱦᱟᱱᱮ ᱦᱟᱱᱟ ᱛᱩᱲᱤ ᱜᱚᱰᱟ ᱥᱮᱫ ᱨᱮᱢ ᱟᱫᱚᱜ᱾ ᱦᱮᱸ ᱥᱮ ᱵᱟᱝ ᱭᱟ? ᱠᱚᱲᱟ ᱠᱚᱠᱚ ᱨᱟᱹᱥᱠᱟᱹᱜ ᱠᱟᱱᱟ, ᱨᱟᱹᱥᱠᱟᱹ ᱯᱟᱦᱴᱟ ᱡᱟᱹᱨᱤ ᱟᱠᱟᱱᱟ, ᱟᱹᱰᱤ ᱢᱚᱡᱽ ᱤᱧ ᱵᱩᱡᱷᱟᱹᱣᱮᱜᱼᱟ᱾ ᱟᱫᱚ ᱱᱚᱝᱠᱟᱱ ᱠᱟᱛᱷᱟ, ᱨᱟᱹᱥᱠᱟᱹ ᱠᱟᱛᱷᱟ, ᱠᱩᱲᱤ ᱠᱚ ᱫᱚ ᱟᱹᱰᱤ ᱟᱸᱴ ᱵᱚᱱ ᱚᱯᱚᱢᱟᱱᱮᱫ ᱠᱚᱣᱟ, ᱟᱨ ᱟᱵᱚ ᱠᱚᱲᱟ ᱫᱚᱵᱚᱱ ᱥᱟᱹᱫᱷᱩ ᱠᱟᱱᱟ ᱥᱮᱭᱟ᱾ ᱚᱲᱟᱜ ᱨᱮ ᱮᱨᱟ ᱩᱨᱩ ᱦᱮᱱᱟᱜ ᱠᱚᱛᱟ ᱵᱚᱱᱟ ᱟᱨ ᱱᱚᱰᱮ ᱵᱚᱱ ᱨᱟᱹᱥᱠᱟᱹᱜ ᱠᱟᱱ, ᱛᱤᱱᱟᱹᱜ ᱢᱚᱡᱽ ᱰᱟᱺᱜᱩᱣᱟᱹ ᱵᱚᱱ ᱞᱟᱹᱭᱚᱜ ᱠᱟᱱ᱾ ᱟᱫᱚ ᱤᱧ ᱫᱚ ᱚᱱᱠᱟᱱ ᱠᱚ ᱫᱚᱧ ᱵᱟᱝ ᱠᱟᱱᱟ ᱡᱮ ᱠᱚᱲᱟᱧ ᱚᱯᱚᱢᱟᱱ ᱠᱚᱣᱟ, ᱵᱟᱝ ᱭᱟ, ᱠᱚᱲᱟ ᱫᱚ ᱤᱧ ᱫᱚ ᱴᱷᱤᱠ ᱜᱮᱭᱟ ᱮᱠᱫᱚᱢ, ᱠᱩᱲᱤ ᱵᱚᱱ ᱚᱯᱚᱢᱟᱱ ᱠᱚᱣᱟ᱾ ᱟᱫᱚ ᱴᱷᱤᱠ ᱜᱮᱭᱟ, ᱟᱫᱚ ᱡᱚᱛᱚ ᱠᱩᱲᱤ ᱫᱚ ᱵᱟᱹᱧ ᱞᱮᱠᱷᱟ ᱠᱚᱣᱟ ᱚᱱᱠᱟ ᱫᱚ ᱡᱮ ᱦᱮᱸ ᱡᱚᱛᱚ ᱠᱩᱲᱤ ᱠᱚ ᱚᱱᱠᱟᱱ ᱜᱮᱭᱟ, ᱡᱟᱦᱟᱸᱭ ᱠᱚ ᱠᱩᱲᱤ ᱵᱚᱞᱮ᱾ ᱟᱫᱚ ᱴᱷᱤᱠ ᱜᱮᱭᱟ, ᱟᱞᱮᱨᱮᱱ ᱢᱤᱭᱩᱡᱤᱥᱤᱭᱟᱱ ᱫᱟᱫᱟ ᱛᱟᱠᱚ ᱠᱚ ᱡᱤᱨᱟᱹᱜ ᱠᱟᱱᱟ ᱠᱚ, ᱟᱨᱦᱚᱸ ᱚᱱᱠᱟ ᱜᱮ ᱠᱟᱹᱴᱤᱡ ᱠᱟᱹᱴᱤᱡ ᱜᱚᱞᱯᱷᱚ ᱟᱛᱮ, ᱠᱟᱹᱴᱤᱡ ᱠᱟᱹᱴᱤᱡ ᱠᱟᱛᱷᱟ ᱟᱛᱮ ᱟᱨᱦᱚᱸ ᱥᱟᱭᱨᱤᱧ ᱞᱟᱹᱭ ᱛᱟᱵᱚᱱᱟ, ᱤᱱᱟᱹᱜ ᱛᱮᱠᱚ ᱡᱤᱨᱟᱹᱣ ᱦᱟᱛᱟᱲ ᱞᱮᱱ ᱜᱮ᱾ ᱱᱤᱛᱚᱜ ᱫᱚ ᱦᱤᱞᱤ ᱫᱟᱹᱭ ᱛᱟᱠᱚ ᱟᱨ ᱤᱨᱤᱞ ᱛᱮᱫ ᱠᱚᱲᱟ ᱛᱟᱠᱚ ᱪᱮᱫ ᱞᱮᱠᱟ ᱥᱟᱹᱜᱟᱹᱭ ᱛᱟᱠᱚ, ᱚᱱᱮ ᱚᱱᱟ ᱥᱟᱹᱜᱟᱹᱭ ᱛᱮ ᱱᱟᱥᱮᱭᱟᱜ ᱵᱚᱱ ᱜᱟᱯᱟᱞ ᱢᱟᱨᱟᱜᱼᱟ, ᱱᱟᱥᱮᱭᱟᱜ ᱵᱚᱱ ᱨᱚᱯᱚᱲᱚᱜᱼᱟ ᱵᱚᱱ᱾ ᱵᱷᱳᱡᱽᱯᱩᱨᱤ ᱦᱩᱭᱩᱜᱼᱟ ᱫᱟᱫᱟ, ᱡᱚᱛᱚ ᱜᱮ ᱦᱩᱭᱩᱜᱼᱟ᱾ ᱟᱨ ᱟᱯᱮ ᱱᱟᱥᱮᱭᱟᱜ ᱛᱟᱺᱜᱤ ᱛᱟᱵᱚᱱ ᱯᱮ᱾ ᱢᱤᱭᱩᱡᱤᱥᱤᱭᱟᱱ ᱫᱟᱫᱟ ᱛᱟᱠᱚ ᱠᱚ ᱡᱤᱨᱟᱹᱣ ᱦᱚᱪᱚ ᱵᱚᱱ ᱯᱮ᱾ ᱟᱨ ᱱᱤᱛᱚᱜ ᱢᱤᱫᱴᱮᱡ ᱚᱱᱮ ᱚᱱᱟ ᱥᱟᱹᱜᱟᱹᱭᱤᱧ ᱞᱟᱹᱭ ᱛᱟᱵᱚᱱᱟ ᱪᱮᱫ ᱞᱮᱠᱟ᱾ ᱟᱫᱚ ᱱᱚᱜᱼᱚᱭ ᱠᱤᱪᱷᱩ ᱫᱤᱱ ᱞᱟᱦᱟᱨᱮ ᱥᱚᱨᱦᱟᱭ ᱥᱚᱢᱚᱭ ᱟᱹᱰᱤ ᱟᱸᱴ ᱮ ᱦᱚᱭ ᱠᱮᱫᱟ, ᱥᱮᱛᱟᱜ ᱥᱮᱡ ᱟᱹᱭᱩᱵ ᱥᱮᱡ ᱱᱚᱝᱠᱟᱱ ᱨᱮᱭᱟᱲ ᱠᱟᱱ ᱛᱟᱦᱮᱱᱟ᱾ ᱟᱨ ᱟᱞᱮ ᱞᱮᱠᱟ ᱱᱚᱝᱠᱟ ᱨᱚᱝᱜᱚ ᱨᱚᱝᱜᱚ ᱠᱚᱲᱟ ᱦᱮᱱᱟᱜ ᱠᱟᱜ ᱞᱮ, ᱡᱟᱦᱟᱸᱭ ᱠᱚ ᱵᱟᱹᱦᱩ ᱠᱚ ᱵᱟᱹᱱᱩᱜ ᱠᱟᱜ ᱠᱚ ᱛᱟᱞᱮ, ᱩᱱᱠᱩ ᱠᱚᱲᱟ ᱫᱚ ᱪᱮᱫ ᱞᱮᱠᱟ ᱠᱟᱛᱮ ᱵᱚᱱ ᱜᱤᱛᱤᱡ ᱠᱟᱱᱟ ᱭᱟ? ᱠᱩᱠᱩᱡ ᱠᱟᱛᱮ ᱵᱟᱝ? ᱠᱩᱠᱩᱡ ᱠᱟᱛᱮ ᱵᱟᱝ ᱭᱟ? ᱛᱟᱦᱞᱮ ᱟᱨ ᱡᱟᱦᱟᱸᱭ ᱠᱚ ᱠᱚᱲᱟ ᱵᱟᱹᱦᱩ ᱢᱮᱱᱟᱜ ᱠᱚᱛᱟ ᱠᱚ, ᱵᱟᱵᱟᱨᱮ, ᱩᱱᱠᱩ ᱫᱚᱭᱟ ᱠᱟᱴᱟ ᱵᱷᱤᱛᱨᱤ ᱠᱟᱴᱟ ᱯᱟᱴᱮᱫ ᱠᱟᱛᱮ ᱠᱚ ᱡᱟᱹᱯᱤᱫ ᱠᱟᱜ ᱠᱟᱱ ᱛᱟᱦᱮᱱᱟ᱾ ᱛᱤᱱᱟᱹᱜ ᱢᱚᱡᱽ, ᱦᱮᱸ ᱥᱮ ᱵᱟᱝ ᱭᱟ? ᱮᱠᱫᱚᱢ᱾ ᱟᱫᱚ ᱛᱟᱦᱞᱮ ᱪᱮᱫ ᱠᱟᱢ ᱢᱮᱱᱟ? ᱟᱫᱚ ᱟᱞᱮ ᱟᱵᱚ ᱡᱟᱦᱟᱸᱭ ᱠᱚ ᱠᱚᱲᱟ ᱦᱮᱱᱟᱜ, ᱵᱟᱹᱦᱩ ᱵᱟᱹᱱᱩᱜ ᱠᱚᱛᱟ ᱵᱚᱱ, ᱩᱱᱠᱩ ᱠᱚᱲᱟ ᱫᱚ ᱛᱤᱱᱟᱹᱜ ᱠᱚᱥᱴᱚ, ᱦᱮᱸ ᱥᱮ ᱵᱟᱝ? ᱛᱤᱱᱟᱹᱜ ᱠᱚᱥᱴᱚ, ᱦᱟᱭ ᱨᱮ, ᱱᱤᱱᱟᱹᱜ ᱜᱟᱱ ᱜᱟᱫᱽᱞᱮ ᱠᱚ, ᱞᱮᱯ ᱠᱚ ᱮᱠᱫᱚᱢ ᱯᱚᱴᱚᱢ ᱠᱟᱛᱮ, ᱞᱚᱴᱚᱢ ᱠᱟᱛᱮ ᱜᱤᱛᱤᱡ ᱠᱟᱛᱮ ᱨᱮᱦᱚᱸ ᱮᱠᱫᱚᱢ ᱞᱚᱞᱚ ᱵᱟᱝ ᱦᱤᱡᱩᱜᱼᱟ, ᱦᱮᱸ ᱥᱮ ᱵᱟᱝ ᱭᱟ? ᱟᱨ ᱡᱩᱫᱤ ᱟᱴᱮᱫ ᱨᱮ ᱵᱟᱹᱦᱩᱭ ᱛᱟᱦᱮᱱ ᱛᱟᱢ ᱠᱷᱟᱡ, ᱛᱤᱱᱟᱹᱜ ᱢᱚᱡᱽ ᱮᱠᱫᱚᱢ᱾ ᱟᱫᱚ ᱚᱱᱠᱟ ᱜᱮ ᱵᱚᱞᱮ ᱢᱤᱫᱴᱮᱡ ᱫᱟᱫᱟ ᱦᱚᱲ ᱥᱮᱛᱟᱜ ᱯᱟᱭᱟᱨ ᱨᱮ ᱮᱠᱫᱚᱢ ᱥᱮᱱᱰᱳ ᱜᱮᱧᱡᱤ ᱦᱚᱨᱚᱜ ᱠᱟᱛᱮ ᱮᱠᱫᱚᱢ ᱛᱩᱲᱤ ᱵᱟᱲᱜᱮ ᱛᱩᱲᱤ ᱫᱟᱜ ᱮ ᱪᱟᱞᱟᱜ ᱠᱟᱱᱟ᱾ ᱟᱫᱚ ᱩᱱ ᱥᱚᱢᱚᱭ ᱪᱮᱫ ᱞᱮᱠᱟ ᱤᱧ ᱫᱚ ᱤᱧ ᱫᱟᱫᱟᱧ ᱠᱩᱞᱤᱭᱮᱫᱮ ᱠᱟᱱᱟ, "ᱟᱪᱪᱷᱟ ᱫᱟᱫᱟ, ᱟᱢ ᱫᱚ ᱱᱩᱱᱟᱹᱜ ᱨᱮᱭᱟᱲ ᱨᱮᱦᱚᱸ ᱥᱮᱱᱰᱳ ᱜᱮᱧᱡᱤ ᱦᱚᱨᱚᱜ ᱠᱟᱛᱮᱢ ᱪᱟᱞᱟᱜ ᱠᱟᱱᱟ, ᱵᱟᱝ ᱨᱮᱭᱟᱲᱮᱫ ᱢᱮᱭᱟ?" "ᱭᱟ ᱦᱩᱰᱤᱧ, ᱪᱮᱫ ᱮᱢ ᱵᱟᱰᱟᱭᱟ? ᱭᱟ ᱟᱢ ᱦᱤᱞᱤ, ᱟᱢ ᱦᱤᱞᱤ, ᱧᱤᱫᱟᱹ ᱥᱮᱫ ᱴᱚᱱᱤᱠ ᱮ ᱮᱢ ᱠᱟᱫᱤᱧᱟ, ᱴᱚᱱᱤᱠ, ᱚᱱᱟᱛᱮ ᱢᱟ ᱞᱚᱞᱚ ᱜᱮ ᱢᱤᱱᱟᱹᱧ ᱠᱟᱫᱤᱧᱟ᱾" ᱥᱮ ᱵᱟᱝ ᱭᱟ, ᱵᱩᱡᱮᱫ ᱠᱟᱱ ᱜᱮᱭᱟ ᱯᱮ ᱛᱚ? ᱟᱫᱚᱧ, "ᱮ ᱫᱟᱫᱟ, ᱪᱮᱫ ᱭᱟ? ᱤᱧ ᱦᱚᱸ ᱞᱟᱹᱭᱟᱹᱧ ᱢᱮ᱾" ᱟᱫᱚ, "ᱤᱧ ᱫᱚ ᱵᱚᱭᱦᱟ ᱠᱟᱱ ᱛᱤᱧᱟᱹᱢ ᱭᱟ, ᱪᱤᱠᱟᱹᱧ ᱞᱟᱹᱭᱟᱢᱟ? ᱪᱟᱞᱟᱜ ᱢᱮ, ᱟᱢ ᱦᱤᱞᱤ ᱠᱩᱞᱤᱭᱮᱢ, ᱟᱨ ᱟᱢ ᱦᱤᱞᱤ ᱠᱷᱟᱡ ᱫᱚ ᱡᱚᱛᱚᱭ ᱞᱟᱹᱭᱟᱢᱟ᱾" ᱟᱹᱰᱤ ᱢᱚᱡᱽ ᱠᱟᱛᱷᱟ᱾ ᱟᱫᱚᱧ, "ᱴᱷᱤᱠ ᱜᱮᱭᱟ᱾" ᱦᱤᱞᱤ ᱴᱷᱮᱱ ᱪᱟᱞᱟᱣᱱᱟ, "ᱮ ᱦᱤᱞᱤ, ᱫᱟᱫᱟ ᱫᱚ ᱪᱮᱫ ᱞᱮᱠᱟᱱ ᱨᱟᱱᱮᱢ ᱡᱚᱢ ᱦᱚᱪᱚ ᱠᱟᱫᱮᱭᱟ? ᱮᱠᱫᱚᱢ ᱨᱮᱭᱟᱲ ᱜᱮ ᱵᱟᱝ ᱨᱮᱭᱟᱲ ᱠᱟᱱ, ᱵᱷᱩᱴᱩᱝ ᱠᱟᱛᱮ ᱫᱟᱬᱟ ᱵᱟᱲᱟᱭ ᱠᱟᱱ ᱫᱚ᱾" ᱟᱫᱚ ᱪᱮᱫ ᱮ ᱢᱮᱱᱫᱟ? "ᱮᱭᱟ ᱦᱩᱰᱤᱧ, ᱟᱫᱚ ᱪᱮᱫ ᱤᱧ ᱞᱟᱹᱭᱟᱢᱟ? ᱟᱢ ᱫᱟᱫᱟ ᱥᱮ ᱟᱨ ᱤᱧ ᱵᱟᱝ, ᱧᱤᱫᱟᱹ ᱵᱮᱞᱟ ᱟᱹᱞᱤᱧ ᱫᱚ ᱞᱮᱯ ᱠᱚᱛᱮ ᱦᱚᱸ ᱵᱟᱹᱞᱤᱧ ᱩᱭᱩᱜᱼᱟ, ᱢᱤᱫᱴᱮᱡ ᱠᱷᱟᱱᱛᱟ ᱛᱮᱜᱮ ᱞᱤᱧ ᱩᱭᱩᱜᱚᱜᱼᱟ, ᱟᱨ ᱡᱟᱸᱜᱟ ᱵᱷᱤᱛᱨᱤ ᱡᱟᱸᱜᱟ ᱯᱟᱴᱮᱫ ᱠᱟᱛᱮ ᱢᱚᱡᱽ ᱜᱮᱞᱤᱧ ᱜᱤᱛᱤᱡ ᱠᱚᱜᱼᱟ, ᱨᱮᱭᱟᱲ ᱜᱮ ᱵᱟᱝ ᱨᱮᱭᱟᱲ ᱞᱤᱧᱟᱹ᱾" ᱦᱚᱸᱜ ᱚᱱᱠᱟᱱ ᱠᱟᱛᱷᱟ᱾ ᱦᱮᱸ ᱦᱤᱞᱤ, ᱱᱚᱝᱠᱟᱭᱟ? ᱟᱹᱰᱤ ᱨᱟᱹᱥᱠᱟᱹ ᱩᱱᱤ ᱠᱚᱲᱟᱭ ᱟᱹᱭᱠᱟᱹᱣ ᱠᱮᱫᱟ᱾ ᱟᱫᱚᱧ ᱢᱮᱱᱫᱟ, "ᱢᱟᱭᱟ, ᱛᱟᱦᱞᱮ ᱟᱞᱮ ᱞᱮᱠᱟᱱ ᱰᱟᱺᱜᱩᱣᱟᱹ ᱠᱚᱲᱟ ᱫᱚ ᱪᱮᱫ ᱞᱮ ᱪᱤᱠᱟᱹᱭᱟ? ᱜᱚᱡᱚᱜ ᱟᱞᱮ ᱨᱮᱭᱟᱲ ᱛᱮ, ᱥᱮ ᱵᱟᱝ ᱭᱟ?" ᱟᱫᱚ ᱡᱟᱦᱟᱸᱭ ᱠᱚ ᱠᱚᱲᱟ ᱵᱟᱹᱦᱩ ᱵᱟᱹᱱᱩᱜ ᱠᱚᱛᱟ ᱯᱮ, ᱩᱱᱠᱩ ᱠᱚᱲᱟ ᱞᱟᱹᱜᱤᱫ ᱱᱚᱣᱟ ᱠᱟᱛᱷᱟ, ᱱᱚᱣᱟ ᱰᱮᱜ ᱰᱮᱜ ᱨᱟᱹᱥᱠᱟᱹ ᱠᱟᱛᱷᱟ, ᱥᱟᱹᱨᱤ ᱠᱟᱛᱷᱟ᱾ ᱪᱮᱫ ᱞᱮᱠᱟ ᱠᱚ ᱞᱟᱹᱭᱟ? ᱟᱨᱮ, ᱫᱟᱜ ᱫᱤᱱ ᱪᱷᱟᱛᱟᱨ ᱵᱟᱠᱷᱟᱡ ᱩᱢᱩᱞ ᱪᱤᱠᱟ ᱧᱟᱢᱚᱜ, ᱦᱮᱸ ᱥᱮ ᱵᱟᱝ ᱭᱟ? ᱫᱟᱜ ᱫᱤᱱ ᱪᱷᱟᱛᱟᱨ ᱵᱟᱠᱷᱟᱡ ᱩᱢᱩᱞ ᱪᱤᱠᱟ ᱧᱟᱢᱚᱜ, ᱟᱨ ᱨᱮᱭᱟᱲ ᱫᱤᱱ ᱞᱚᱞᱚ ᱵᱟᱠᱷᱟᱡ, ᱢᱟᱱᱮ, ᱥᱚᱨᱤ, ᱨᱮᱭᱟᱲ ᱫᱤᱱ ᱜᱟᱛᱮ ᱵᱟᱠᱷᱟᱡ ᱞᱚᱞᱚ ᱪᱤᱠᱟ ᱧᱟᱢᱚᱜ, ᱦᱮᱸ ᱥᱮ ᱵᱟᱝ ᱭᱟ? ᱟᱨ ᱫᱟᱜ ᱫᱤᱱ ᱪᱷᱟᱛᱟᱨ ᱵᱟᱠᱷᱟᱡ ᱩᱢᱩᱞ ᱪᱤᱠᱟ ᱧᱟᱢᱚᱜ, ᱟᱨ ᱨᱮᱭᱟᱲ ᱫᱤᱱ ᱜᱟᱛᱮ ᱵᱟᱠᱷᱟᱡ ᱞᱚᱞᱚ ᱪᱤᱠᱟ ᱧᱟᱢᱚᱜ? ᱟᱫᱚ ᱱᱚᱝᱠᱟ ᱜᱮ ᱨᱟᱹᱥᱠᱟᱹ ᱠᱟᱛᱷᱟ, ᱰᱮᱡ ᱰᱮᱡ ᱠᱟᱛᱷᱟᱧ ᱟᱸᱡᱚᱢᱟ᱾ ᱟᱨ ᱡᱟᱦᱟᱸᱭ ᱠᱚ, ᱟᱫᱚ ᱩᱱ ᱥᱚᱢᱚᱭ ᱪᱮᱫ ᱮ ᱞᱟᱹᱭᱫᱟ ᱩᱱᱤ ᱵᱟᱹᱦᱩ ᱠᱩᱲᱤ ᱫᱚᱭ ᱞᱟᱹᱭᱫᱟ, "ᱵᱟᱰᱟᱭᱟᱢ ᱦᱩᱰᱤᱧ, ᱛᱤᱦᱤᱧ ᱵᱟᱝ ᱫᱷᱚᱨᱚᱢᱯᱩᱨ ᱟᱹᱛᱩ ᱨᱮ ᱯᱨᱳᱜᱨᱟᱢ ᱦᱩᱭᱩᱜ ᱠᱟᱱᱟ, ᱟᱢ ᱫᱟᱫᱟ ᱥᱮ ᱚᱸᱰᱮ ᱯᱨᱳᱜᱨᱟᱢ ᱧᱮᱞᱮ ᱪᱟᱞᱟᱜᱼᱟ, ᱵᱟᱰᱟᱭᱟᱢ? ᱚᱲᱟᱜ ᱨᱮ ᱚᱠᱚᱭ ᱦᱚᱸ ᱵᱟᱠᱚ ᱛᱟᱦᱮᱱᱟ, ᱦᱤᱡᱩᱜ ᱟᱢ?" ᱟᱹᱰᱤ ᱢᱚᱡᱽ ᱥᱟᱹᱜᱟᱹᱭ ᱛᱟᱹᱠᱤᱱ, ᱵᱟᱯᱨᱮ, ᱪᱮᱫ ᱤᱧ ᱞᱟᱹᱭᱟ᱾ ᱟᱫᱚ ᱢᱟ ᱛᱟᱦᱞᱮ ᱫᱟᱫᱟ ᱢᱟ ᱦᱮᱡ ᱟᱠᱟᱱ ᱯᱨᱳᱜᱨᱟᱢ ᱴᱟᱺᱰᱤ ᱨᱮ ᱢᱚᱡᱽ ᱜᱮ, ᱧᱩ ᱵᱩᱞ ᱟᱠᱟᱱᱮ ᱟᱹᱣᱲᱤ ᱜᱮ, ᱚᱠᱟ ᱠᱚᱨᱮ ᱪᱚᱭ ᱥᱟᱰᱟᱝ ᱵᱟᱲᱟᱭ ᱠᱟᱱ, ᱞᱚᱦᱚᱢ ᱵᱟᱲᱟᱭ ᱠᱟᱱ᱾ ᱟᱨ ᱵᱟᱵᱟ ᱟᱨ ᱦᱤᱞᱤ ᱫᱟᱹᱭ ᱢᱟ ᱫᱷᱟᱹᱛᱤᱝ ᱫᱷᱟᱹᱛᱤᱝ ᱫᱟᱜ ᱚᱠᱟ ᱥᱮᱫ ᱨᱮ ᱪᱚ᱾ ᱟᱫᱚ ᱛᱟᱦᱞᱮ ᱪᱮᱫ ᱮ ᱞᱟᱹᱭᱫᱟ? ᱟᱨᱮ ᱠᱚᱭᱮᱞ ᱪᱮᱬᱮ ᱢᱮᱱᱛᱮ ᱨᱟᱜ ᱟᱹᱫᱤᱧ ᱠᱟᱹᱦᱩ᱾ ᱟᱨᱮ ᱠᱚᱭᱮᱞ ᱪᱮᱬᱮ ᱢᱮᱱᱛᱮ ᱨᱟᱜ ᱟᱹᱫᱤᱧ ᱠᱟᱹᱦᱩ᱾ ᱟᱨ ᱫᱟᱫᱟ ᱢᱟ ᱱᱚᱣᱟ ᱜᱟᱣᱱᱟ ᱯᱮᱱᱰᱮᱞ, ᱱᱚᱣᱟ ᱜᱟᱣᱱᱟ ᱴᱟᱺᱰᱤ ᱨᱮ ᱦᱟᱱᱮ ᱦᱟᱱᱛᱮ ᱜᱟᱡᱟᱲ ᱥᱮᱫ ᱨᱮᱫᱚ ᱵᱟᱹᱦᱩ᱾ ᱥᱟᱹᱨᱤ ᱠᱟᱛᱷᱟ ᱠᱟᱱᱟ᱾ ᱢᱟ ᱮᱱᱠᱷᱟᱱ ᱟᱨ